ᱱᱚᱜᱼᱚᱭ ᱪᱤᱞᱟᱹᱜᱟᱲᱟ ᱪᱟᱞᱟᱜ ᱦᱩᱭᱩᱜ ᱠᱟᱱᱟ ᱱᱤᱛᱚᱜ ᱫᱚ᱾ ᱛᱮᱦᱮᱧ ᱫᱚ ᱵᱷᱚᱡᱽ᱾ ᱛᱮᱦᱮᱧ ᱫᱚ ᱵᱷᱚᱡᱽ, ᱵᱷᱚᱡᱽ ᱡᱚᱢ ᱞᱮ ᱪᱟᱞᱟᱜ ᱠᱟᱱᱟ ᱡᱚᱛᱚ ᱦᱚᱲ ᱛᱮ᱾ ᱱᱚᱜᱼᱚᱭ ᱪᱤᱞᱟᱹᱜᱟᱲᱟ ᱞᱮ ᱪᱟᱞᱟᱜ ᱠᱟᱱᱟ ᱡᱚᱛᱚ ᱦᱚᱲ ᱛᱮ᱾ ᱵᱷᱚᱡᱽ, ᱛᱮᱦᱮᱧ ᱫᱚ ᱢᱩᱪᱟᱹᱫ ᱵᱷᱚᱡᱽ᱾ ᱱᱚᱛᱮ ᱧᱚᱜᱚᱜ ᱢᱮ᱾ ᱟᱢ ᱱᱚᱛᱮ ᱧᱚᱜᱚᱜ ᱢᱮ, ᱱᱚᱛᱮ ᱧᱚᱜ᱾ ᱱᱚᱜᱼᱚᱭ ᱛᱟᱨᱟᱝ ᱚᱞ ᱯᱷᱮᱢᱤᱞᱤ ᱢᱟᱢᱟᱭᱳ ᱚᱲᱟᱜ ᱞᱮ ᱪᱟᱞᱟᱜ ᱠᱟᱱᱟ, ᱢᱟᱢᱟᱭᱳ ᱯᱮᱲᱟ ᱦᱤᱨᱤ᱾ ᱨᱩᱣᱟᱹᱲ ᱚᱠᱛᱚ ᱵᱷᱚᱡᱽ ᱡᱚᱢ ᱟᱹᱛᱩ ᱫᱤᱥᱚᱢ ᱵᱟᱵᱟ ᱚᱲᱟᱜ ᱞᱮ ᱵᱚᱞᱚ ᱛᱟᱨᱟᱜᱼᱟ ᱟᱨ ᱵᱟᱵᱟᱭᱳ ᱞᱤᱧ ᱧᱮᱞ ᱛᱟᱨᱟᱭᱟ᱾ ᱱᱚᱜᱼᱚᱭ ᱯᱟᱹᱪᱤᱨ ᱧᱮᱞᱚᱜ ᱠᱟᱱ, ᱱᱚᱣᱟ ᱫᱚ ᱟᱵᱟᱥᱤᱠ ᱥᱠᱩᱞ ᱠᱚ ᱡᱩᱛ ᱟᱠᱟᱜᱼᱟ᱾ ᱢᱟᱲᱟᱝ ᱫᱚ ᱫᱚᱢᱮ ᱜᱮ ᱡᱷᱩᱲ ᱛᱟᱦᱮᱸ ᱠᱟᱱᱟ, ᱛᱟᱣ ᱡᱷᱩᱲ ᱫᱚ ᱢᱮᱱᱟᱜᱼᱟ, ᱛᱩᱞᱚᱱᱟᱢᱩᱞᱚᱠ ᱟᱹᱰᱤ ᱠᱚᱢ᱾ ᱢᱟᱲᱟᱝ ᱫᱚ ᱱᱚᱣᱟ ᱠᱷᱚᱱ ᱦᱚᱸ ᱡᱟᱹᱥᱛᱤ ᱡᱷᱩᱲ ᱛᱟᱦᱮᱸ ᱠᱟᱱᱟ᱾ ᱟᱨ ᱱᱚᱜᱼᱚᱭ ᱛᱟᱨᱟᱝ ᱢᱟᱢᱟᱭᱳ ᱚᱲᱟᱜ ᱪᱟᱞᱟᱜ ᱰᱟᱦᱟᱨ ᱨᱮ ᱟᱹᱰᱤ ᱥᱮᱬᱟ ᱵᱟᱹᱫᱽ᱾ ᱟᱫᱚ ᱱᱚᱰᱮ ᱫᱚ ᱚᱱᱮ ᱤᱭᱟᱹ ᱥᱮᱱᱴᱟᱨ ᱦᱚᱛᱮᱡ ᱛᱮ ᱟᱫᱚ, ᱦᱮᱸ, ᱥᱮᱱᱴᱟᱨ ᱦᱚᱛᱮᱡ ᱛᱮ ᱟᱫᱚ ᱱᱚᱛᱮ ᱫᱚ ᱤᱭᱟᱹ ᱦᱚᱛᱮᱡ ᱛᱮ᱾ ᱱᱚᱜᱼᱚᱭ ᱛᱟᱨᱟᱝ ᱢᱟᱢᱟ ᱚᱲᱟᱜ ᱞᱮ ᱥᱮᱴᱮᱨ ᱠᱮᱜᱼᱟ᱾ ᱱᱚᱱᱛᱮᱱᱟᱜ ᱚᱲᱟᱜ ᱫᱩᱣᱟᱹᱨ ᱠᱚ ᱟᱹᱰᱤ ᱪᱮᱦᱨᱟ ᱜᱮ ᱧᱮᱞᱚᱜ ᱠᱟᱱᱟ, ᱪᱤᱠᱟᱹᱲ ᱜᱮ᱾ ᱟᱨ ᱟᱹᱰᱤ ᱪᱮᱦᱨᱟ ᱠᱚ ᱯᱚᱛᱟᱣ ᱟᱠᱟᱜᱼᱟ, ᱟᱹᱰᱤ ᱪᱚᱨᱚᱠ ᱧᱮᱞᱚᱜ ᱠᱟᱱᱟ, ᱟᱹᱰᱤ ᱪᱚᱨᱚᱠ ᱜᱮ᱾ ᱟᱫᱚᱞᱮ ᱛᱤᱭᱳᱜ ᱠᱮᱫᱟ, ᱟᱫᱚ ᱱᱤᱛᱚᱜ ᱞᱮ ᱟᱬᱜᱚᱱ ᱠᱟᱱᱟ᱾ ᱢᱟᱢᱟ ᱛᱟᱠᱚ ᱴᱷᱮᱱ ᱞᱮ ᱥᱮᱴᱮᱨ ᱮᱱᱟ᱾ ᱯᱮᱲᱟ ᱫᱚ ᱟᱢ, ᱯᱮᱲᱟ ᱫᱚ ᱤᱧ ᱠᱤ, ᱯᱮᱲᱟ ᱫᱚ ᱟᱢ᱾ ᱯᱮᱲᱟ ᱤᱧ᱾ ᱢᱟᱢᱟ ᱜᱷᱚᱨ ᱦᱮᱡ ᱦᱩᱭ ᱠᱟᱱᱟ, ᱞᱟᱹᱭ ᱢᱮ᱾ ᱟᱹᱰᱤ ᱫᱤᱱ ᱯᱚᱨ᱾ ᱪᱮᱫ ᱞᱮᱠᱟ ᱯᱷᱤᱞᱤᱝᱥ ᱦᱩᱭᱩᱜ ᱠᱟᱱᱟ? ᱫᱟᱨᱩᱱ᱾ ᱢᱟᱢᱟ ᱚᱲᱟᱜ ᱫᱚ ᱫᱟᱨᱩᱱ ᱡᱤᱱᱤᱥ ᱥᱮ᱾ ᱦᱳᱭ ᱛᱚ᱾ ᱚᱱᱟ ᱫᱚ ᱯᱨᱚᱛᱮᱠᱴᱤ ᱦᱚᱲᱟᱜ ᱜᱮ, ᱚᱱᱟ ᱫᱚ ᱡᱚᱛᱚ ᱦᱚᱲᱟᱜ ᱜᱮ ᱢᱤᱫᱴᱟᱝ ᱟᱞᱟᱫᱟ ᱜᱮ ᱟᱱᱚᱱᱫᱚ ᱢᱟᱢᱟ ᱜᱷᱚᱨ ᱵᱚᱞᱮ᱾ ᱦᱳᱭ᱾ ᱛᱚ ᱯᱟᱹᱦᱤᱞ ᱚᱱᱟ ᱫᱚ ᱡᱟᱦᱟᱸ ᱵᱟᱲᱜᱮ ᱛᱟᱦᱮᱱ ᱠᱟᱱᱟ᱾ ᱜᱮᱭᱟ, ᱚᱱᱠᱟ ᱫᱚ ᱵᱟᱝ ᱛᱟᱦᱮᱱ ᱜᱮᱭᱟ᱾ ᱢᱟ ᱞᱟᱹᱭ ᱢᱮ᱾ ᱦᱮᱸ, ᱪᱮᱫ? ᱯᱳᱭᱞᱳ ᱠᱟᱹᱴᱤᱡ ᱥᱚᱢᱚᱭ ᱡᱮᱢᱚᱱ ᱢᱟᱱᱮ ᱛᱟᱦᱮᱱ ᱜᱮᱭᱟ ᱯᱚᱨᱤᱵᱮᱥ ᱢᱟᱢᱟ ᱚᱲᱟᱜ ᱨᱮᱱᱟᱜ᱾ ᱦᱮᱸ᱾ ᱦᱟᱨᱟ ᱠᱟᱛᱮ ᱫᱚ ᱚᱱᱠᱟ ᱫᱚ ᱵᱟᱢ ᱧᱟᱢ ᱜᱮᱭᱟ᱾ ᱦᱮᱸ, ᱡᱚᱛᱚ ᱦᱚᱲᱟᱜ ᱜᱮ ᱚᱱᱟ ᱦᱚᱸ᱾ ᱦᱮᱸ, ᱫᱟᱫᱩ ᱛᱟᱠᱚ ᱨᱮᱱ ᱜᱤᱫᱽᱨᱟᱹ ᱠᱚ ᱡᱚᱛᱚ ᱦᱮᱸ, ᱡᱚᱛᱚ ᱢᱤᱫ ᱴᱷᱮᱱ ᱮᱢ ᱛᱟᱦᱮᱱᱟ ᱟᱨᱮᱢ ᱨᱟᱹᱥᱠᱟᱹᱭᱟ᱾ ᱟᱫᱚ ᱛᱟᱨᱯᱚᱨ ᱡᱚᱛᱚ ᱵᱟᱯᱞᱟᱜ ᱛᱟᱠᱚ, ᱠᱟᱠᱤ ᱠᱚᱠᱚ ᱵᱟᱯᱞᱟᱜᱼᱟ, ᱵᱟᱝ? ᱦᱮᱸ, ᱛᱟᱦᱞᱮ ᱟᱢᱟᱜ ᱫᱚ ᱢᱟᱢᱟ ᱜᱷᱚᱨ ᱟᱨ ᱤᱧᱟᱹᱜ ᱫᱚ ᱢᱟᱢᱟ ᱥᱚᱥᱩᱨ ᱜᱷᱚᱨ᱾ ᱛᱚ ᱛᱮᱦᱮᱧ ᱢᱟᱢᱟ ᱥᱚᱥᱩᱨ ᱜᱷᱚᱨ ᱦᱮᱡ ᱦᱩᱭ ᱠᱟᱱᱟ᱾ ᱱᱚᱜᱼᱚᱭ ᱫᱮᱞᱟᱝ ᱵᱟᱲᱜᱮ ᱥᱮᱫ ᱨᱮ ᱛᱤᱸᱜᱩ ᱦᱩᱭ ᱠᱟᱱᱟ, ᱛᱚ ᱡᱟᱸᱜᱟ ᱟᱹᱨᱩᱵ ᱦᱩᱭᱩᱜ ᱞᱟᱹᱜᱤᱫᱼᱟ᱾ ᱫᱟᱜ ᱯᱮ ᱪᱟᱵᱟ ᱠᱮᱫᱟ? ᱪᱟᱵᱟ ᱠᱮᱫᱟᱢ? ᱟᱨ ᱢᱤᱫᱴᱮᱱ ᱞᱚᱴᱟ ᱨᱮ ᱛᱟᱦᱮᱸ ᱠᱟᱱᱟ, ᱟᱹᱜᱩᱭ ᱢᱮ ᱫᱩ ᱦᱟᱱᱟᱴᱟᱜ ᱞᱚᱴᱟ ᱨᱮᱱᱟᱜ ᱫᱟᱜ᱾ ᱛᱚ ᱱᱚᱜᱼᱚᱭ ᱛᱚ ᱵᱟᱲᱜᱮ ᱥᱮᱫ ᱨᱮ ᱢᱮᱱᱟᱜ ᱞᱤᱧᱟ᱾ ᱱᱚᱜᱼᱚᱭ ᱛᱟᱞᱟᱝ ᱵᱟᱲᱜᱮ ᱟᱹᱰᱤ ᱪᱮᱦᱨᱟ ᱜᱮ ᱧᱮᱞᱚᱜ ᱠᱟᱱᱟ᱾ ᱱᱤᱛᱚᱜ ᱡᱟᱸᱜᱟ ᱟᱹᱨᱩᱵ ᱦᱩᱭᱩᱜ ᱠᱟᱱᱟ᱾ ᱡᱟᱸᱜᱟ ᱟᱹᱨᱩᱵ ᱦᱩᱭᱩᱜ ᱠᱟᱱᱟ ᱱᱤᱛᱚᱜ᱾ ᱢᱟᱢᱟ ᱥᱚᱥᱩᱨ ᱜᱷᱚᱨ ᱦᱮᱡ ᱦᱩᱭ ᱠᱟᱱᱟ᱾ ᱢᱟᱢᱟ ᱛᱟᱹᱠᱤᱱ ᱫᱚ ᱚᱠᱚᱭ ᱠᱤᱱ ᱫᱚ? ᱢᱟᱢᱟ ᱫᱚ ᱤᱥᱠᱩᱞᱮ ᱪᱟᱞᱟᱣ ᱠᱟᱱᱟ᱾ ᱚ, ᱟᱨ ᱢᱟᱨᱟᱝ ᱢᱟᱢᱟ? ᱢᱟᱨᱟᱝ ᱢᱟᱢᱟ ᱫᱚ ᱚᱠᱟ ᱥᱮᱫ ᱪᱟᱞᱟᱣ ᱠᱟᱱᱟ? ᱪᱚᱞᱚ ᱛᱟᱦᱞᱮ ᱚᱲᱟᱜ ᱥᱮᱱ᱾ ᱫᱚ ᱢᱟᱢᱟ ᱜᱷᱚᱨ ᱦᱮᱡ ᱦᱩᱭ ᱠᱟᱱᱟ᱾ ᱱᱚᱜᱼᱚ ᱱᱚᱝᱠᱟ ᱵᱟᱨᱟᱱᱫᱟ ᱨᱮ ᱫᱩᱲᱩᱵ ᱦᱩᱭ ᱠᱟᱱᱟ᱾ ᱟᱨ ᱱᱚᱜᱼᱚ ᱱᱚᱝᱠᱟ ᱨᱟᱪᱟ ᱛᱟᱞᱟᱨᱮ᱾ ᱦᱤᱡᱩᱜ ᱢᱮᱥᱮ᱾ ᱤᱧ ᱫᱚ ᱵᱷᱟᱞᱮ ᱜᱮᱢ ᱧᱮᱞᱚᱜ ᱠᱟᱱᱟ, ᱦᱤᱨᱳᱭᱤᱱ ᱞᱮᱠᱟ᱾ ᱦᱤᱨᱳᱭᱤᱱ ᱞᱮᱠᱟ ᱫᱚ᱾ ᱯᱤᱸᱰᱟᱹ ᱨᱮ ᱫᱩᱲᱩᱵ ᱦᱩᱭ ᱠᱟᱱᱟ ᱢᱟᱢᱟ ᱜᱷᱚᱨ ᱴᱷᱮᱱ᱾ ᱱᱚᱜᱼᱚᱭ ᱛᱟᱨᱟᱝ ᱢᱟᱢᱟᱭᱳ ᱟᱨ ᱠᱩᱠᱩ ᱟᱭᱳ ᱥᱟᱝ ᱜᱚᱞᱯᱷᱚ ᱦᱩᱭᱩᱜ ᱠᱟᱱᱟ, ᱥᱟᱶᱛᱮ ᱯᱤᱪ᱾ ᱟᱨ ᱱᱩᱭ ᱛᱟᱨᱟᱝ ᱢᱟᱢᱟᱭᱳ ᱟᱨ ᱠᱩᱠᱩᱭᱳ ᱥᱟᱝ ᱜᱚᱞᱯᱷᱚ ᱠᱟᱛᱮ ᱱᱚᱜᱼᱚᱭ ᱦᱮᱸ, ᱦᱮᱸ, ᱦᱮᱸ᱾ ᱵᱷᱤᱰᱤᱭᱳ ᱦᱩᱭᱩᱜ ᱠᱟᱱᱟ᱾ ᱦᱮᱸ, ᱢᱟᱱᱮ ᱵᱞᱚᱜᱤᱝ ᱠᱚᱨᱟᱣ ᱦᱩᱭᱩᱜ ᱠᱟᱱᱟ᱾ ᱤᱧ ᱫᱚᱧ ᱧᱮᱞ ᱧᱟᱢᱚᱜ ᱠᱟᱱᱟ᱾ ᱱᱩᱭ ᱫᱚ ᱦᱟᱯᱮ ᱵᱟᱹᱧ ᱧᱮᱞ ᱧᱟᱢᱮ ᱠᱟᱱ᱾ ᱦᱮᱸ, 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 ᱱᱤᱛᱚᱜ ᱫᱚᱞᱮ ᱧᱮᱞ ᱠᱟᱱᱟ᱾ ᱱᱤᱡᱮ ᱜᱮ ᱧᱮᱞ ᱧᱟᱢᱚᱜ ᱠᱟᱱᱟ, ᱵᱟᱭ ᱧᱮᱞ ᱧᱟᱢᱚᱜ ᱠᱟᱱ ᱠᱷᱟᱹᱛᱤᱨ ᱛᱮ ᱫᱚᱢᱮ ᱩᱭᱩᱝ ᱠᱟᱭ ᱡᱮ ᱧᱮᱞ ᱧᱟᱢᱚᱜ ᱠᱟᱹᱱᱟᱹᱧ ᱥᱮ ᱵᱟᱝ, ᱤᱧᱮ ᱧᱮᱞ ᱧᱟᱢᱤᱧ ᱠᱟᱱᱟ ᱥᱮ ᱵᱟᱝ᱾ ᱛᱚ ᱱᱚᱜᱼᱚᱭ ᱛᱟᱨᱟᱝ᱾ ᱦᱮᱸ, ᱦᱤᱡᱩᱜ ᱟᱹᱠᱤᱱ ᱦᱟᱸᱜ᱾ ᱦᱮᱸ ᱛᱚ, ᱟᱫᱚ ᱵᱟᱯᱮ ᱦᱤᱨᱤᱜᱼᱟ? ᱦᱤᱡᱩᱜ ᱟᱹᱠᱤᱱ᱾ ᱩᱱᱟᱹᱜ ᱯᱚᱨᱚᱵᱽ ᱠᱚ ᱦᱩᱭᱱᱟ᱾ ᱦᱮᱸ᱾ ᱵᱚᱪᱷᱚᱨ ᱨᱮ ᱢᱤᱫ ᱫᱷᱟᱣ ᱫᱚ ᱦᱤᱡᱩᱜ ᱫᱚᱨᱠᱟᱨ, ᱦᱮᱸ ᱵᱟᱝ? ᱱᱚᱛᱮᱱᱟᱜ ᱯᱚᱨᱚᱵᱽ ᱠᱚᱫᱚ ᱟᱢ ᱜᱚ ᱵᱟᱵᱟ ᱠᱤᱱ ᱧᱮᱞ᱾ ᱱᱚᱜᱼᱚᱭ ᱛᱟᱨᱟᱝ ᱠᱩᱠᱩᱭᱳ ᱠᱩᱠᱩ ᱵᱟ ᱛᱟᱹᱠᱤᱱᱟᱜ ᱚᱲᱟᱜ᱾ ᱛᱚ ᱠᱩᱠᱩ ᱵᱟ ᱠᱩᱠᱩ ᱟᱭᱳ ᱛᱟᱹᱠᱤᱱ ᱠᱟᱹᱢᱤ ᱠᱤᱱ ᱥᱮᱱ ᱟᱠᱟᱱᱟ, ᱛᱚ ᱵᱟᱞᱮ ᱧᱟᱢ ᱞᱮᱫ ᱠᱤᱱ ᱠᱷᱟᱹᱛᱤᱨ ᱟᱫᱚ ᱱᱤᱛᱚᱜ ᱫᱚ ᱚᱲᱟᱜ ᱥᱮᱱ ᱟᱫᱚ ᱨᱩᱣᱟᱹᱲ ᱦᱩᱭᱩᱜ ᱠᱟᱱᱟ᱾ ᱢᱟᱢᱟ ᱚᱲᱟᱜ ᱠᱷᱚᱱᱟᱜ ᱫᱚ ᱟᱹᱛᱩ ᱫᱤᱥᱚᱢ ᱚᱲᱟᱜ ᱪᱟᱞᱟᱜ ᱦᱩᱭᱩᱜ ᱠᱟᱱᱟ᱾ ᱟᱨ ᱪᱮᱫ ᱪᱮᱦᱨᱟ ᱫᱟᱨᱮ ᱠᱚ ᱥᱟᱠᱟᱢ ᱟᱠᱟᱱᱟ, ᱟᱨ ᱱᱚᱛᱮᱱᱟᱜ ᱥᱟᱠᱟᱢ ᱠᱚ ᱫᱟᱨᱮ ᱠᱚ ᱟᱹᱰᱤ ᱪᱚᱨᱚᱠ ᱧᱮᱞᱚᱜ ᱠᱟᱱᱟ᱾ ᱱᱟᱣᱟ ᱫᱟᱨᱮ ᱱᱟᱣᱟ ᱥᱟᱠᱟᱢ, ᱫᱟᱨᱮ ᱠᱚ ᱧᱮᱞᱛᱮ ᱫᱟᱨᱮ ᱯᱷᱮᱰ ᱨᱮ ᱫᱩᱲᱩᱵ ᱜᱮ ᱥᱟᱱᱟ ᱠᱟᱱᱟ᱾ ᱟᱹᱰᱤ ᱪᱮᱦᱨᱟ ᱩᱢᱩᱞ ᱜᱮ᱾ ᱱᱮᱛᱟᱨ ᱫᱤᱱ ᱫᱚ ᱩᱫᱽᱜᱟᱹᱨ ᱫᱤᱱ ᱟᱹᱰᱤ ᱱᱟᱯᱟᱭ ᱜᱮ ᱵᱩᱡᱷᱟᱹᱜᱼᱟ, ᱦᱮᱢᱟᱞ ᱥᱟᱺᱦᱤᱡ᱾ ᱱᱚᱜᱼᱚᱭ ᱵᱟᱲᱜᱮ ᱵᱟᱜᱟᱱ ᱛᱟᱞᱮ, ᱥᱤᱜᱩᱱ ᱨᱮᱱᱟᱜ ᱵᱟᱲᱜᱮ᱾ ᱦᱟᱱᱮ ᱦᱟᱱᱠᱟᱛᱮ᱾ ᱡᱚᱢ ᱵᱟᱲᱟ ᱠᱟᱛᱮ ᱵᱟᱲᱜᱮ ᱥᱮᱱ ᱦᱮᱡ ᱦᱩᱭ ᱠᱟᱱᱟ, ᱵᱟᱲᱜᱮ᱾ ᱛᱚ ᱱᱚᱜᱼᱚᱭ ᱟᱹᱰᱤ ᱪᱮᱦᱨᱟ ᱢᱩᱨᱩᱫ ᱵᱟᱦᱟ ᱟᱠᱟᱱ ᱫᱚ ᱜᱚ᱾ ᱱᱚᱣᱟ ᱢᱩᱨᱩᱫ ᱵᱟᱦᱟ ᱨᱮ ᱨᱟᱥᱟ ᱢᱮᱱᱟᱜᱼᱟ ᱪᱮᱯᱮᱡ ᱡᱚᱱᱚ᱾ ᱟᱢ ᱫᱚ ᱦᱚᱭᱛᱳᱢ ᱵᱟᱲᱟᱭ ᱪᱚᱢ ᱵᱟᱝ ᱪᱚ᱾ ᱵᱟᱝ, ᱤᱧ ᱫᱚ ᱵᱟᱹᱧ ᱵᱟᱰᱟᱭᱟ᱾ ᱱᱚᱜᱼᱚᱭ ᱡᱟᱦᱟᱸ ᱛᱤᱱᱟᱹᱜ ᱧᱩᱨᱩ ᱠᱟᱱᱟ, ᱱᱚᱣᱟ ᱨᱮᱫᱚ ᱵᱟᱹᱱᱩᱜᱼᱟ᱾ ᱦᱮᱸ᱾ ᱨᱟᱥᱟ ᱵᱟᱹᱱᱩᱜᱼᱟ᱾ ᱟᱪᱪᱷᱟ᱾ ᱟᱨ ᱥᱤᱛᱩᱝ ᱯᱟᱲᱟᱣ ᱞᱮᱱᱠᱷᱟᱱ ᱜᱮ ᱨᱟᱥᱟ ᱪᱟᱵᱟᱜᱼᱟ, ᱪᱮᱬᱮ ᱠᱚᱠᱚ ᱧᱩ ᱪᱟᱵᱟᱭᱟ᱾ ᱡᱚᱠᱷᱚᱱ ᱥᱮᱛᱟᱜ ᱛᱟᱦᱮᱱᱟ, ᱨᱟᱥᱟ ᱛᱟᱦᱮᱱᱟ᱾ ᱱᱚᱜᱼᱚᱭ ᱧᱮᱞ, ᱢᱤᱫᱴᱟᱝ ᱛᱤᱭᱳᱜ ᱫᱟ, ᱧᱮᱞ ᱢᱮ᱾ ᱦᱮᱸ᱾ ᱱᱚᱜᱼᱚᱭ ᱢᱤᱫᱴᱟᱝ ᱛᱤᱭᱳᱜ ᱠᱮᱫᱟ, ᱦᱮᱸ᱾ ᱟᱹᱰᱤ ᱨᱚᱠᱚᱢ ᱢᱩᱨᱩᱫ ᱢᱮᱱᱟᱜᱼᱟ, ᱱᱟᱹᱲᱤ ᱢᱩᱨᱩᱫ, ᱤᱭᱟᱹ ᱢᱩᱨᱩᱫ, ᱱᱚᱣᱟ ᱫᱟᱨᱮ ᱢᱩᱨᱩᱫ᱾ ᱱᱚᱜᱼᱚᱭ ᱧᱮᱞ ᱢᱮ, ᱱᱚᱜᱼᱚᱭ ᱨᱟᱥᱟ, ᱱᱚᱜᱼᱚᱭ᱾ ᱧᱮᱞ ᱧᱟᱢᱮᱫ ᱟᱢ ᱫᱟᱜ? ᱱᱚᱜᱼᱚᱭ ᱫᱟᱜ᱾ ᱦᱳᱭ, ᱦᱳᱭ, ᱫᱟᱜ ᱧᱮᱞᱚᱜ ᱠᱟᱱᱟ ᱛᱚ᱾ ᱮ ᱵᱟᱵᱟ, ᱡᱚᱢ ᱜᱮᱭᱟ ᱠᱚ? ᱱᱚᱣᱟ ᱨᱮ ᱧᱮᱞ ᱢᱮ᱾ ᱡᱚᱢ ᱜᱮᱭᱟ ᱠᱚ ᱥᱮ ᱵᱟᱝ? ᱱᱚᱣᱟ ᱨᱮ ᱧᱮᱞ ᱢᱮ᱾ ᱱᱚᱣᱟ ᱨᱮᱦᱚᱸ ᱧᱮᱞ ᱢᱮ, ᱨᱟᱥᱟ᱾ ᱧᱟᱢᱮᱫ ᱟᱢ? ᱦᱳᱭ, ᱦᱳᱭ, ᱧᱮᱞᱚᱜ ᱠᱟᱱᱟ ᱛᱚ᱾ ᱟᱹᱰᱤ ᱦᱮᱲᱮᱢ, ᱟᱹᱰᱤ ᱦᱮᱲᱮᱢ, ᱢᱚᱫᱷᱩ ᱞᱮᱠᱟ᱾ ᱟᱢ ᱧᱩ ᱜᱮᱞᱟᱭ ᱢᱮ ᱢᱤᱫᱴᱟᱝ᱾ ᱤᱧ ᱫᱚ ᱵᱟᱹᱧ ᱧᱩᱭ ᱠᱟᱱ᱾ ᱚᱠᱟ ᱡᱤᱱᱤᱥ ᱵᱟᱢ ᱡᱚᱢ ᱠᱟᱜᱼᱟ ᱥᱮ ᱛᱤᱥ ᱦᱚᱸ, ᱚᱱᱟ ᱡᱤᱱᱤᱥ ᱫᱚ ᱢᱟᱱᱮ ᱡᱚᱢ ᱦᱚᱸ ᱪᱮᱠᱟ ᱪᱚ ᱵᱩᱡᱷᱟᱹᱜᱼᱟ᱾ ᱢᱟᱱᱮ ᱠᱟᱛᱷᱟ ᱚᱱᱟ, ᱟᱢ ᱫᱚᱢ ᱡᱚᱢ ᱠᱟᱜᱼᱟ ᱦᱚᱭᱛᱳ, ᱚᱱᱟᱛᱮᱢ ᱞᱟᱹᱭᱮᱜᱼᱟ᱾ ᱟᱫᱚ ᱤᱧ ᱫᱚ ᱵᱟᱹᱧ ᱡᱚᱢ ᱠᱟᱜ ᱛᱮ ᱢᱟᱱᱮ ᱚᱠᱟ ᱞᱮᱠᱟ ᱪᱚᱧ ᱵᱩᱡᱽ ᱫᱟ᱾ ᱤᱭᱟᱹ ᱨᱮ ᱛᱟᱦᱮᱱ ᱜᱮᱭᱟ ᱥᱮ? ᱢᱤᱫᱴᱟᱝ ᱥᱤᱱᱤᱧ ᱤᱧ᱾ ᱯᱷᱨᱮᱱᱰᱥ, ᱡᱟᱦᱟᱸᱭ ᱥᱟᱱᱟᱢ ᱠᱚ ᱪᱮᱠᱟ ᱢᱮᱱᱟᱜ ᱯᱮᱭᱟ? ᱱᱚᱜᱼᱚᱭ ᱱᱤᱛᱚᱜ ᱢᱩᱨᱩᱫ ᱵᱟᱹᱫᱽ ᱵᱟᱹᱭᱦᱟᱹᱲ ᱦᱮᱡ ᱦᱩᱭ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱪᱮᱫ ᱪᱮᱦᱨᱟ ᱢᱩᱨᱩᱫ ᱵᱟᱦᱟ ᱠᱟᱱᱟ᱾ ᱧᱮᱞᱛᱮ ᱛᱤᱱᱟᱹᱜ ᱜᱟᱱ ᱥᱚᱨᱴ ᱵᱷᱤᱰᱤᱭᱳ ᱡᱩᱛ ᱠᱮᱫᱟᱹᱧ᱾ ᱟᱨ ᱡᱟᱦᱟᱸᱭ ᱠᱚ ᱵᱟᱵᱚᱱ ᱵᱟᱲᱟᱭᱟ, ᱤᱱᱥᱴᱟᱜᱨᱟᱢ ᱠᱚᱨᱮ ᱵᱚᱱ ᱧᱮᱞ ᱫᱟᱲᱮᱭᱟᱜᱼᱟ, ᱯᱷᱮᱥᱵᱩᱠ ᱨᱮᱦᱚᱸ ᱵᱚᱱ ᱧᱮᱞ ᱫᱟᱲᱮᱭᱟᱜᱼᱟ, ᱤᱭᱩᱴᱩᱵᱽ ᱨᱮᱦᱚᱸ ᱵᱚᱱ ᱧᱮᱞ ᱫᱟᱲᱮᱭᱟᱜᱼᱟ᱾ ᱛᱚ ᱡᱟᱦᱟᱸᱭ ᱠᱚᱯᱮ ᱱᱟᱣᱟ ᱜᱮᱭᱟ, ᱛᱚ ᱱᱚᱜᱼᱚ ᱱᱚᱝᱠᱟ ᱟᱹᱰᱤ ᱪᱮᱦᱨᱟ ᱢᱩᱨᱩᱫ ᱧᱩᱨ ᱟᱠᱟᱱᱟ ᱵᱟᱦᱟ ᱛᱮ᱾ ᱤᱧ ᱢᱟ ᱟᱹᱰᱤ ᱪᱮᱦᱨᱟ ᱜᱤᱧ ᱵᱩᱡᱷᱟᱹᱣᱮᱜᱼᱟ᱾ ᱥᱮ ᱟᱹᱰᱤ ᱪᱮᱦᱨᱟ ᱪᱚᱨᱚᱠ ᱪᱚᱨᱚᱠ ᱥᱚᱨᱴ ᱵᱷᱤᱰᱤᱭᱳ ᱡᱩᱛ ᱦᱩᱭᱱᱟ ᱱᱚᱰᱮ ᱜᱮ᱾ ᱟᱹᱰᱤ ᱪᱮᱦᱨᱟ ᱵᱩᱡᱷᱟᱹᱜ ᱠᱟᱱᱟ᱾ ᱟᱨ ᱱᱤᱛᱚᱜ ᱵᱟᱡᱟᱜ ᱠᱟᱱᱟ 4:30, ᱛᱚ ᱢᱚᱱᱮ ᱠᱮᱜᱼᱟᱹᱧ ᱪᱚᱞᱚ ᱚᱱᱛᱮ ᱵᱟᱹᱫᱽ ᱵᱟᱹᱭᱦᱟᱹᱲ ᱥᱮᱫ ᱞᱟᱝ ᱪᱟᱞᱟᱜᱼᱟ, ᱥᱚᱨᱴ ᱵᱷᱤᱰᱤᱭᱳ ᱵᱟᱨᱭᱟ ᱜᱟᱱ ᱞᱟᱝ ᱠᱚᱨᱟᱣᱟ᱾ ᱛᱚ ᱱᱚᱜᱼᱚᱭ ᱱᱤᱛᱚᱜ ᱢᱚᱱᱮ ᱦᱩᱭᱩᱜ ᱠᱟᱱᱟ ᱟᱹᱰᱤ ᱥᱩᱨ ᱠᱷᱚᱱ, ᱢᱟᱱᱮ ᱱᱤᱛᱚᱜ ᱵᱮᱲᱟᱭ ᱰᱩᱵᱩᱡᱚᱜ ᱞᱟᱹᱜᱤᱫᱼᱟ, ᱪᱮᱫ ᱪᱮᱦᱨᱟ ᱧᱮᱞᱚᱜ ᱠᱟᱱᱟ ᱩᱱᱤ ᱵᱮᱲᱟ, ᱢᱚᱱᱮ ᱦᱩᱭᱩᱜ ᱠᱟᱱᱟ ᱟᱹᱰᱤ ᱥᱩᱨ ᱨᱮ ᱢᱮᱱᱟᱭ ᱞᱮᱠᱟ, ᱡᱚᱴᱮᱫ ᱞᱮᱠᱷᱟᱱ ᱜᱮ ᱥᱮᱴᱮᱨ ᱜᱚᱫᱚᱜ ᱞᱮᱠᱟ ᱚᱱᱠᱟ ᱢᱚᱱᱮ ᱵᱩᱡᱷᱟᱹᱜ ᱠᱟᱱᱟ᱾ ᱛᱚ ᱱᱚᱜᱼᱚ ᱱᱚᱝᱠᱟ ᱵᱟᱹᱫᱽ ᱵᱟᱹᱭᱦᱟᱹᱲ ᱨᱮ ᱦᱮᱡ ᱦᱩᱭ ᱠᱟᱱᱟ, ᱥᱚᱨᱴ ᱵᱷᱤᱰᱤᱭᱳ ᱡᱩᱛ ᱦᱩᱭᱩᱜ ᱠᱟᱱᱟ᱾ ᱟᱨ ᱢᱟᱡᱟᱱᱚᱜ ᱠᱟᱱᱟ ᱱᱤᱛᱚᱜ, ᱛᱚ ᱚᱲᱟᱜ ᱥᱮᱱ ᱨᱩᱣᱟᱹᱲ ᱦᱩᱭᱩᱜ ᱞᱟᱹᱜᱤᱫᱼᱟ᱾ ᱛᱚ ᱦᱩᱲᱩ ᱠᱚ ᱨᱚᱦᱚᱭ ᱞᱮᱜᱼᱟ, ᱱᱚᱣᱟ ᱫᱚ ᱢᱤᱫ ᱫᱷᱟᱣ ᱜᱮ ᱪᱟᱥ ᱦᱩᱭᱩᱜᱼᱟ ᱛᱚ᱾ ᱟᱫᱚ ᱱᱚᱜᱼᱚᱭ ᱯᱟᱲᱟᱜ ᱪᱟᱵᱟ ᱟᱠᱟᱱᱟ ᱦᱟᱥᱟ ᱠᱚ, ᱱᱤᱭᱟᱹ ᱴᱟᱭᱤᱢ ᱫᱚ ᱫᱚᱢᱮ ᱨᱚᱦᱚᱲ ᱟᱠᱟᱱᱟ᱾ ᱛᱚ ᱱᱚᱣᱟ ᱫᱚ ᱫᱟᱜ ᱫᱤᱱ ᱜᱮ ᱪᱟᱥ ᱦᱩᱭᱩᱜ ᱜᱮ ᱠᱷᱟᱹᱛᱤᱨ ᱛᱮ ᱱᱚᱣᱟ ᱫᱚ ᱱᱤᱛᱚᱜ ᱫᱚ ᱯᱷᱟᱸᱠᱟ ᱵᱚᱞ ᱢᱟᱴᱷ ᱰᱟᱹᱦᱤ ᱠᱟᱱᱟ᱾ ᱛᱚ ᱧᱮᱞ ᱫᱟᱲᱮᱭᱟᱜ ᱠᱟᱱᱟ ᱵᱚᱱ ᱠᱷᱮᱛ ᱠᱚ, ᱟᱫᱚ ᱮᱢᱱᱤ ᱴᱟᱭᱤᱢ ᱫᱚ ᱫᱚᱢᱮ ᱜᱮ ᱪᱟᱥ ᱦᱩᱭᱩᱜ ᱜᱮᱭᱟ, ᱱᱤᱛᱚᱜ ᱴᱟᱭᱤᱢ ᱫᱚ ᱨᱚᱦᱚᱲ ᱜᱮᱭᱟ᱾ ᱛᱚ ᱥᱤᱛᱩᱝ ᱛᱮ ᱫᱚᱢᱮ ᱜᱮ ᱯᱟᱲᱟᱜ ᱟᱠᱟᱱᱟ᱾ ᱦᱮᱸ, ᱦᱟᱱᱮ ᱜᱟᱹᱰᱤ ᱫᱚᱦᱚ ᱦᱩᱭ ᱠᱟᱱᱟ᱾ ᱛᱚ ᱱᱚᱣᱟ ᱜᱟᱹᱰᱤ ᱨᱮᱞᱤᱧ ᱵᱚᱞᱚ ᱞᱮᱱᱠᱷᱟᱱ ᱥᱚᱨᱴ ᱵᱷᱤᱰᱤᱭᱳ ᱡᱩᱛ ᱞᱟᱹᱜᱤᱫ ᱛᱮ᱾ ᱛᱚ ᱦᱟᱱᱮ ᱦᱟᱸᱰᱮ ᱜᱟᱹᱰᱤ, ᱟᱹᱰᱤ ᱪᱮᱦᱨᱟ᱾ ᱢᱩᱨᱩᱫ ᱫᱟᱨᱮ ᱟᱨ ᱢᱩᱨᱩᱫ ᱫᱟᱨᱮ ᱜᱚᱴᱟ᱾ ᱜᱚᱴᱟ ᱫᱷᱟᱨᱮ ᱢᱩᱨᱩᱫ ᱫᱟᱨᱮ ᱟᱨ ᱢᱩᱨᱩᱫ ᱫᱟᱨᱮ᱾ ᱥᱟᱠᱟᱢ ᱠᱚ ᱨᱚᱦᱚᱲ ᱟᱠᱟᱱᱟ ᱪᱮᱫ ᱞᱮᱠᱟ᱾ ᱥᱟᱠᱟᱢ ᱠᱚ ᱯᱩᱨᱟᱹ ᱧᱩᱨ ᱟᱠᱟᱱᱟ ᱟᱨ ᱵᱟᱦᱟ ᱛᱮᱫ ᱜᱮ ᱥᱟᱨᱮᱡ ᱟᱠᱟᱱᱟ, ᱚᱱᱟ ᱠᱷᱟᱹᱛᱤᱨ ᱛᱮ ᱟᱨᱚ ᱵᱮᱥᱤ ᱫᱟᱨᱩᱱ ᱧᱮᱞᱚᱜ ᱠᱟᱱᱟ᱾ ᱧᱮᱞ ᱢᱮ, ᱱᱚᱣᱟ ᱫᱟᱨᱮ ᱨᱮ ᱥᱩᱫᱷᱩ ᱢᱤᱫᱴᱟᱝ ᱦᱚᱸ ᱥᱟᱠᱟᱢ ᱜᱮ ᱵᱟᱹᱱᱩᱜᱼᱟ, ᱮᱠᱮᱱ ᱵᱟᱦᱟ ᱟᱨ ᱵᱟᱦᱟ᱾ ᱱᱤᱭᱟᱹ ᱴᱟᱭᱤᱢ ᱨᱮ ᱪᱮᱫ ᱪᱚᱝ ᱫᱚᱢᱮ ᱪᱮᱦᱨᱟ ᱜᱮ ᱧᱮᱞᱚᱜ ᱜᱮᱭᱟ᱾ ᱵᱟᱝ? ᱤᱧ ᱦᱮᱡ ᱮᱱᱛᱮ ᱱᱤᱭᱟᱹ ᱴᱟᱭᱤᱢ ᱨᱤᱧ ᱵᱟᱲᱟᱭ ᱫᱟᱲᱮ᱾ ᱟᱹᱰᱤ ᱫᱤᱱ ᱯᱚᱨ ᱦᱮᱡ ᱦᱩᱭᱱᱟ ᱛᱚ, ᱛᱟᱭ ᱵᱟᱲᱟᱭᱮᱱᱟ ᱱᱚᱣᱟ ᱦᱚᱸ᱾ ᱱᱤᱝᱠᱟᱹᱱ ᱴᱟᱭᱤᱢ ᱦᱮᱡ ᱦᱩᱭᱩᱜᱼᱟ, ᱮᱸᱰᱮᱠᱷᱟᱱ ᱢᱩᱨᱩᱫ ᱵᱟᱦᱟ ᱱᱚᱝᱠᱟ ᱜᱮ ᱧᱮᱞ ᱦᱩᱭᱩᱜᱼᱟ᱾ ᱟᱭᱳ ᱛᱟᱠᱚ ᱫᱤᱥᱚᱢ ᱫᱚ ᱠᱷᱩᱵ ᱠᱚᱢ ᱜᱮ ᱱᱚᱣᱟ ᱠᱚ ᱢᱩᱨᱩᱫ, ᱠᱚᱢ ᱵᱚᱞᱛᱮ ᱪᱮᱫ, ᱢᱤᱫᱴᱟᱝ ᱦᱚᱸ ᱵᱟᱹᱱᱩᱜᱼᱟ᱾ ᱛᱚ ᱚᱱᱟ ᱫᱤᱥᱚᱢ ᱨᱮᱜᱮ ᱧᱮᱞ ᱦᱩᱭᱩᱜ ᱠᱟᱱᱟ ᱢᱩᱨᱩᱫ ᱫᱟᱨᱮ ᱫᱚ, ᱪᱮᱫ ᱪᱮᱦᱨᱟ ᱵᱟᱦᱟ ᱟᱨ ᱵᱟᱦᱟ᱾ ᱤᱧ ᱛᱚ ᱫᱚᱢᱮ ᱪᱮᱦᱨᱟ ᱜᱤᱧ ᱧᱮᱞᱮᱜᱼᱟ᱾ ᱠᱚᱢᱮᱱᱴ ᱠᱟᱛᱮ ᱵᱚᱱ ᱞᱟᱹᱭ ᱢᱟᱥᱮ, ᱪᱮᱫᱠᱟ ᱟᱯᱮ ᱫᱤᱥᱚᱢ ᱨᱮ ᱠᱤ ᱱᱚᱝᱠᱟ ᱢᱩᱨᱩᱫ ᱫᱟᱨᱮ ᱢᱮᱱᱟᱜᱼᱟ? ᱟᱹᱰᱤᱴᱟ ᱢᱟᱡᱟᱱ ᱟᱠᱟᱱᱟ, ᱱᱚᱣᱟ ᱵᱟᱦᱟ ᱪᱮᱫ ᱪᱚᱨᱚᱠ ᱧᱮᱞᱚᱜ ᱠᱟᱱᱟ᱾ ᱤᱧ ᱢᱟ ᱟᱹᱰᱤ ᱪᱮᱦᱨᱟ ᱜᱤᱧ ᱧᱮᱞᱮᱫᱼᱟ, ᱛᱤᱭᱳᱜ ᱜᱮ ᱵᱟᱹᱧ ᱫᱟᱲᱮᱭᱟᱜ ᱠᱟᱱᱟ᱾ ᱮᱛᱚ ᱪᱮᱦᱨᱟ ᱱᱚᱣᱟ ᱫᱟᱨᱮ ᱨᱮᱱᱟᱜ ᱵᱟᱦᱟ ᱧᱮᱞᱚᱜ ᱠᱟᱱᱟ, ᱵᱟᱝ ᱪᱮᱫ ᱤᱧ ᱞᱟᱹᱭᱟ, ᱟᱹᱰᱤ ᱪᱮᱦᱨᱟ ᱧᱮᱞᱚᱜ ᱠᱟᱱᱟ, ᱟᱹᱰᱤ ᱪᱮᱦᱨᱟ, ᱟᱹᱰᱤ ᱪᱮᱦᱨᱟ, ᱟᱹᱰᱤ ᱪᱮᱦᱨᱟ᱾ ᱪᱮᱫ ᱪᱮᱦᱨᱟ ᱵᱟᱦᱟ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱤᱧ ᱢᱟ ᱟᱹᱰᱤ ᱪᱮᱦᱨᱟ ᱜᱤᱧ ᱧᱮᱞᱮᱫᱼᱟ, ᱢᱟᱱᱮ ᱢᱩᱨᱩᱫ ᱵᱟᱦᱟ ᱮᱴᱟᱜ ᱵᱟᱦᱟ ᱛᱩᱞᱚᱱᱟ, ᱢᱟᱱᱮ ᱛᱩᱞᱚᱱᱟ ᱜᱮ ᱵᱟᱝ ᱜᱟᱱᱚᱜᱼᱟ ᱱᱚᱣᱟ ᱟᱨᱠᱤ, ᱟᱹᱰᱤ ᱪᱮᱦᱨᱟ ᱵᱟᱦᱟ, ᱢᱟᱱᱮ᱾ ᱧᱮᱞ ᱢᱮ᱾ ᱟᱨ ᱢᱤᱫ ᱫᱷᱟᱣ ᱟᱹᱜᱩᱭᱟ, ᱵᱮᱥ ᱧᱮᱞᱚᱜ ᱠᱟᱱᱟ ᱛᱚ? ᱛᱩᱞᱟᱹᱧ ᱢᱮ ᱦᱮᱸ, ᱚᱸᱰᱮ ᱠᱷᱚᱱ ᱥᱮᱞᱯᱷᱤ ᱠᱷᱚᱱ ᱦᱟᱸᱜ ᱫᱚᱱ ᱢᱮ, ᱦᱮᱸ? ᱴᱷᱤᱠ ᱟᱪᱷᱮ? ᱥᱮᱞᱯᱷᱤ ᱠᱷᱚᱱᱟᱜ ᱥᱮ ᱱᱚᱝᱠᱟ ᱠᱷᱚᱱᱟᱜ? ᱥᱮᱞᱯᱷᱤ ᱠᱷᱚᱱ᱾ ᱦᱳᱭ, ᱡᱟᱦᱟᱸ ᱠᱷᱚᱱ ᱜᱮ᱾ ᱪᱮᱞᱮ? ᱱᱩᱭ ᱛᱟᱞᱟᱝ ᱵᱟᱵᱟᱭᱩ ᱛᱟᱞᱮ ᱜᱤᱛᱤᱡ ᱟᱠᱟᱱᱟᱭ᱾ ᱦᱳᱭ ᱛᱚ, ᱦᱳᱭ᱾ ᱵᱟᱵᱟᱣᱟᱜ ᱡᱟᱱᱟᱢ ᱚᱲᱟᱜ ᱟᱨ ᱢᱟᱢᱟ ᱚᱲᱟᱜ ᱠᱷᱚᱱ ᱱᱚᱜᱼᱚᱭ ᱱᱤᱛᱚᱜ ᱞᱮ ᱨᱩᱣᱟᱹᱲ ᱮᱱᱟ᱾ ᱟᱹᱰᱤᱴᱟ ᱟᱹᱭᱩᱵ ᱜᱚᱫ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ ᱯᱩᱨᱟᱹ ᱯᱟᱭᱟᱢ ᱯᱩᱭᱩᱝ᱾ ᱛᱚ ᱪᱚᱞᱚ, ᱠᱚᱱᱴᱤᱱᱤᱭᱩ ᱛᱟᱦᱮᱱ ᱛᱟᱵᱚᱱ ᱯᱮ᱾ ᱟᱭᱳ ᱛᱟᱠᱚ ᱴᱷᱮᱱ᱾ ᱛᱚ ᱱᱚᱜᱼᱚᱭ ᱱᱤᱛᱚᱜ ᱨᱮᱰᱤ ᱠᱟᱹᱱᱟᱹᱧ ᱤᱧ ᱦᱚᱸ, ᱦᱟᱥᱵᱮᱱᱰ ᱦᱚᱸᱭ ᱨᱮᱰᱤ ᱠᱟᱱᱟ, ᱯᱩᱨᱟᱹ ᱵᱮᱜᱽ ᱴᱮᱜᱽ ᱜᱚᱜ ᱟᱛᱮ ᱮᱠᱫᱚᱢ᱾ ᱛᱚ ᱱᱚᱜᱼᱚᱭ ᱱᱤᱛᱚᱜ 8ᱴᱟ ᱨᱮ ᱵᱟᱥ ᱢᱮᱱᱟᱜᱼᱟ, ᱱᱤᱛᱚᱜ ᱞᱤᱧ ᱟᱫᱚ ᱪᱟᱞᱟᱜ ᱠᱟᱱᱟᱞᱤᱧ᱾ ᱦᱟᱸᱰᱮ ᱜᱮ ᱢᱚᱡᱟ ᱢᱮᱱᱟᱜᱼᱟ᱾ ᱱᱚᱜᱼᱚᱭ ᱱᱤᱛᱚᱜ ᱚᱠᱟᱨᱮ ᱢᱮᱱᱟᱜ ᱞᱟᱝᱟ ᱜᱚ? ᱟᱨᱟᱢᱵᱟᱜᱽ ᱠᱟᱪᱷᱟ ᱠᱟᱪᱷᱤ᱾ ᱱᱚᱣᱟ ᱟᱨᱟᱢᱵᱟᱜᱽ ᱠᱟᱪᱷᱟ ᱠᱟᱪᱷᱤ ᱨᱮ ᱢᱮᱱᱟᱜ ᱞᱤᱧᱟ, ᱢᱟᱱᱮ ᱟᱨᱟᱢᱵᱟᱜᱽ ᱨᱮᱜᱮ ᱠᱚ ᱛᱤᱸᱜᱩᱭ ᱜᱮᱭᱟ᱾ ᱦᱟᱱᱮ ᱴᱟᱭᱟᱨ ᱯᱟᱧᱪᱟᱨ ᱮᱱᱟ᱾ ᱛᱚ ᱱᱚᱜᱼᱚᱭ ᱱᱤᱛᱚᱜ ᱟᱵᱟᱨ ᱫᱷᱩᱨᱟᱹᱣ ᱠᱟᱱᱟ ᱠᱚ, ᱛᱤᱱᱟᱹᱜ ᱜᱟᱱ ᱦᱚᱲ ᱠᱚ ᱟᱬᱜᱚ ᱟᱠᱟᱱᱟ ᱡᱚᱛᱚ ᱵᱟᱥ ᱠᱷᱚᱱ᱾ ᱛᱚ ᱱᱤᱛᱚᱜ ᱟᱨᱟᱢᱵᱟᱜᱽ ᱥᱩᱨ ᱨᱮ ᱢᱮᱱᱟᱜ ᱞᱮᱭᱟ᱾ ᱱᱚᱜᱼᱚᱭ ᱛᱟᱞᱟᱝ ᱜᱟᱹᱰᱤ ᱛᱤᱸᱜᱩ ᱠᱟᱜᱼᱟᱭ ᱴᱟᱭᱟᱨ ᱯᱟᱧᱪᱟᱨ ᱠᱷᱟᱹᱛᱤᱨ ᱛᱮ᱾ ᱡᱚᱛᱚ ᱦᱚᱲ ᱞᱮ ᱟᱬᱜᱚ ᱪᱟᱵᱟ ᱟᱠᱟᱱᱟ, ᱛᱟᱭᱚᱢ ᱠᱚᱨᱮ ᱦᱚᱲ᱾ ᱱᱚᱜᱼᱚᱭ ᱛᱟᱞᱟᱝ ᱧᱮᱞ ᱠᱚᱯᱮ ᱫᱩᱲᱩᱵ ᱟᱠᱟᱱᱟ ᱠᱚ᱾ Good morning. ᱟᱨ ᱱᱚᱜᱼᱚᱭ ᱱᱤᱛᱚᱜ ᱴᱨᱮᱱ ᱨᱮ, ᱟᱵᱟᱨ ᱥᱮᱭ ᱥᱤᱭᱟᱞᱫᱟ ᱴᱨᱮᱱ ᱨᱮ᱾ ᱛᱚ ᱱᱚᱜᱼᱚᱭ ᱱᱤᱛᱚᱜ ᱚᱲᱟᱜ ᱪᱟᱞᱟᱣ ᱦᱩᱭᱩᱜ ᱠᱟᱱᱟ᱾ ᱱᱤᱛᱚᱜ ᱵᱟᱥ ᱛᱮᱞᱤᱧ ᱟᱬᱜᱚᱭᱮᱱᱟ, ᱠᱟᱹᱡ ᱛᱟᱞᱟᱝ ᱯᱷᱨᱮᱥ ᱦᱩᱭᱱᱟ ᱢᱮᱫᱦᱟ ᱠᱚ᱾ ᱫᱚᱢᱮ ᱡᱟᱹᱯᱤᱫ ᱦᱩᱭᱩᱜ ᱠᱟᱱ ᱛᱟᱦᱮᱸᱜᱼᱟ ᱵᱟᱥ ᱨᱮ᱾ ᱛᱚ ᱱᱚᱜᱼᱚᱭ ᱱᱤᱛᱚᱜ ᱥᱤᱭᱟᱞᱫᱟ ᱨᱮᱞᱤᱧ ᱟᱬᱜᱚᱭᱮᱱᱟ, ᱱᱤᱛᱚᱜ ᱥᱤᱭᱟᱞᱫᱟ ᱴᱨᱮᱱ ᱨᱮᱞᱤᱧ ᱫᱮᱡ ᱟᱠᱟᱱᱟ᱾ ᱟᱫᱚ ᱚᱲᱟᱜ ᱪᱟᱞᱟᱣ ᱦᱩᱭᱩᱜᱼᱟ᱾ ᱦᱟᱥᱵᱮᱱᱰ ᱦᱟᱱᱟ ᱫᱷᱟᱨᱮ ᱫᱩᱲᱩᱵ ᱟᱠᱟᱱᱟ ᱱᱩᱭ ᱛᱟᱞᱟᱝ᱾ ᱱᱤᱛᱚᱜ ᱚᱸᱰᱮ ᱜᱟᱹᱰᱤ ᱥᱟᱵ ᱠᱟᱛᱮ ᱟᱫᱚ ᱰᱟᱭᱨᱮᱠᱴ ᱚᱲᱟᱜ᱾ ᱛᱟᱦᱚᱞᱮ ᱚᱲᱟᱜ ᱨᱮᱜᱮ ᱧᱟᱯᱟᱢ ᱦᱩᱭᱩᱜ ᱠᱟᱱᱟ᱾ ᱟᱹᱰᱤ ᱪᱮᱦᱨᱟ ᱜᱮ ᱵᱩᱡᱷᱟᱹᱣ ᱮᱱᱟ ᱫᱤᱥᱚᱢ ᱪᱟᱞᱟᱣ ᱠᱟᱛᱮ᱾ ᱟᱹᱰᱤ ᱯᱷᱨᱮᱥ, ᱟᱹᱰᱤ ᱯᱷᱨᱮᱥ᱾ ᱛᱚ ᱟᱹᱰᱤ ᱪᱮᱦᱨᱟ ᱜᱮ᱾ ᱛᱚ ᱢᱟ ᱮᱱᱠᱷᱟᱱ ᱱᱤᱛᱚᱜ ᱫᱚ ᱚᱲᱟᱜ ᱥᱮᱱ ᱞᱤᱧ ᱨᱚᱣᱟᱱᱟᱜ ᱠᱟᱱᱟ᱾